ᱱᱚᱣᱟ ᱠᱚ ᱵᱟᱠᱷᱨᱟᱧ ᱞᱟᱹᱭᱟ, ᱡᱟᱦᱟᱸᱭ ᱠᱚᱫᱚ ᱱᱚᱣᱟ ᱵᱟᱠᱚ ᱠᱩᱥᱤᱭᱟᱜ ᱠᱟᱱᱟ, ᱢᱮᱱᱮᱫ ᱫᱚ ᱛᱟᱦᱚᱞᱮ ᱩᱱᱠᱩ ᱚᱱᱟ ᱡᱟᱱᱟᱢ ᱨᱮᱱᱟᱜ ᱴᱷᱤᱠᱟᱹ ᱢᱮᱱᱟᱜᱼᱟ ᱢᱮᱱᱛᱮ ᱤᱧᱟᱹᱜ ᱥᱚᱱᱫᱮᱦᱚ ᱢᱮᱱᱟᱜᱼᱟ, ᱩᱱᱤ ᱟᱹᱫᱤᱵᱟᱹᱥᱤᱭᱟᱜ ᱢᱟᱭᱟᱝ ᱛᱮᱭ ᱡᱟᱱᱟᱢ ᱟᱠᱟᱱᱟ ᱢᱮᱱᱛᱮ᱾ ᱟᱹᱫᱤᱵᱟᱹᱥᱤ ᱚᱲᱟᱜ ᱨᱮᱭ ᱡᱟᱱᱟᱢ ᱞᱮᱱᱠᱷᱟᱱ ᱜᱮ ᱟᱹᱫᱤᱵᱟᱹᱥᱤ ᱦᱩᱭᱩᱜᱼᱟ, ᱥᱟᱹᱨᱤ ᱠᱟᱛᱷᱟ᱾ ᱢᱮᱱᱠᱷᱟᱱ ᱚᱱᱟ ᱢᱟᱲᱟᱝ ᱨᱮ ᱧᱮᱞ ᱦᱩᱭᱩᱜᱼᱟ, ᱟᱹᱫᱤᱵᱟᱹᱥᱤ ᱢᱟᱭᱟᱝ ᱟᱫᱚ ᱩᱱᱤᱭᱟᱜ ᱦᱚᱲᱢᱚ ᱨᱮ ᱢᱮᱱᱟᱜᱼᱟ ᱛᱚ? ᱡᱟᱦᱟᱸᱭ ᱠᱚᱠᱚ ᱞᱟᱹᱭᱫᱟ, ᱤᱧᱟᱹᱜ ᱫᱚ ᱥᱚᱱᱫᱮᱦᱚ ᱢᱮᱱᱟᱜᱼᱟ, ᱩᱱᱠᱩ ᱟᱹᱫᱤᱵᱟᱹᱥᱤ ᱢᱟᱭᱟᱝ ᱜᱮ ᱵᱟᱹᱱᱩᱜᱼᱟ ᱩᱱᱠᱩ ᱛᱟᱞᱟᱨᱮ᱾ ᱠᱚᱞᱭᱟᱱ ᱥᱚᱢᱤᱛᱤ ᱨᱮ ᱢᱤᱫ ᱵᱟᱨ ᱦᱚᱲ ᱟᱹᱜᱩᱣᱟᱹᱱ ᱠᱚ, ᱱᱩᱠᱩ ᱠᱚ ᱠᱮᱥ ᱟᱠᱚ ᱠᱚ ᱢᱮᱱᱮᱜᱼᱟ, ᱠᱩᱲᱵᱤ ᱠᱚ᱾ ᱚᱱᱟ ᱥᱟᱶ ᱥᱟᱶᱛᱮ ᱯᱩᱨᱩᱞᱤᱭᱟᱹ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮ, ᱱᱩᱭ ᱠᱚ ᱚᱲᱟᱜ ᱠᱚ ᱜᱷᱮᱨᱟᱣ ᱛᱟᱭᱟ, ᱱᱚᱝᱠᱟᱱᱟᱜ ᱦᱩᱸᱥᱤᱭᱟᱨᱤ ᱦᱚᱸᱠᱚ ᱮᱢ ᱮᱫᱟ᱾ ᱪᱮᱫ ᱮᱢ ᱢᱮᱱᱟ? ᱚᱱᱟ ᱠᱟᱛᱷᱟ ᱨᱮᱫᱚᱧ ᱞᱟᱹᱭᱟ ᱡᱮ ᱟᱵᱚᱣᱟᱜ ᱢᱤᱫᱴᱟᱝ ᱥᱮᱫᱟᱭ ᱠᱷᱚᱱ ᱚᱱᱟ ᱠᱮᱥ ᱠᱷᱟᱯᱟᱨᱤ, ᱯᱩᱞᱤᱥ ᱠᱳᱨᱴ, ᱦᱚᱸᱜᱼᱚ ᱱᱟ ᱪᱮᱛᱟᱱ ᱨᱮᱫᱚ ᱢᱤᱫᱴᱟᱝ ᱵᱚᱛᱚᱨ ᱞᱮᱠᱟ ᱢᱮᱱᱟᱜ ᱛᱟᱵᱚᱱᱟ᱾ ᱟᱵᱚ ᱠᱮᱥ ᱡᱚᱢ ᱦᱚᱸᱵᱚᱱ ᱵᱚᱛᱚᱨᱚᱜᱼᱟ ᱟᱨ ᱠᱮᱥ ᱮᱢᱚᱜ ᱦᱚᱸᱵᱚᱱ ᱵᱚᱛᱚᱨᱚᱜᱼᱟ᱾ ᱟᱫᱚ ᱛᱟᱲᱟᱢ ᱛᱟᱲᱟᱢ ᱛᱮ ᱛᱚᱦᱚᱫ ᱦᱟᱲᱟᱜ ᱛᱟᱦᱮᱱ ᱜᱮᱭᱟ᱾ ᱟᱨ ᱡᱚᱠᱷᱚᱱ ᱠᱚ ᱠᱮᱥ ᱞᱟᱹᱜᱤᱫᱚᱜ ᱠᱟᱱᱟ, ᱡᱚᱠᱷᱚᱱ ᱟᱢ ᱠᱚ ᱴᱮᱠᱟᱣ ᱫᱟᱨᱟᱢᱮᱫ ᱞᱟᱹᱜᱤᱫ ᱢᱮᱱᱟ ᱠᱳᱱᱳ ᱠᱟᱹᱢᱤ ᱨᱮ, ᱛᱟᱦᱚᱞᱮ ᱵᱩᱡᱽ ᱠᱟᱜ ᱢᱮ ᱤᱧᱟᱹᱜ ᱰᱟᱦᱟᱨ ᱴᱷᱤᱠᱟ, ᱚᱨᱛᱷᱟᱛ ᱤᱧ ᱴᱷᱤᱠ ᱰᱟᱦᱟᱨ ᱨᱮᱜᱮ ᱠᱟᱹᱢᱤᱭᱟᱹᱧ ᱢᱮᱱᱟᱹᱧᱟ᱾ ᱟᱨ ᱠᱮᱥ ᱫᱚ ᱢᱤᱫᱴᱟᱝ ᱥᱤᱨᱯᱟᱹ ᱥᱮ ᱯᱩᱨᱚᱥᱠᱟᱨ ᱢᱚᱱᱮ ᱠᱟᱛᱮ ᱵᱚᱱ ᱦᱟᱛᱟᱣᱟ᱾ ᱢᱟᱥᱮ ᱪᱤᱠᱟᱹᱭᱮᱱᱟ? ᱵᱷᱟᱨᱚᱛ ᱨᱮᱱᱟᱜ ᱜᱟᱫᱟ ᱜᱟᱫᱟ ᱠᱮᱥ ᱢᱮᱱᱟᱜᱼᱟ, ᱠᱳᱱᱳ ᱚᱱᱟ ᱯᱷᱚᱭᱥᱟᱞᱟ ᱵᱟᱹᱱᱩᱜᱼᱟ᱾ ᱳᱭ ᱢᱟᱡᱷᱮ ᱢᱟᱡᱷᱮ ᱪᱟᱞᱟᱜ ᱦᱩᱭᱩᱜᱼᱟ ᱦᱤᱨᱤ ᱞᱮᱠᱟ ᱠᱳᱨᱴ, ᱤᱱᱟᱹᱜᱮ᱾ ᱮᱴᱟᱜ ᱯᱟᱨᱜᱟᱱᱟ ᱵᱟᱵᱟ ᱚᱲᱟᱜ ᱠᱚ ᱜᱷᱮᱨᱟᱣ ᱠᱚ ᱢᱮᱱᱮᱜᱼᱟ, ᱪᱮᱫ ᱮᱢ ᱢᱮᱱᱟ ᱠᱩᱲᱵᱤ ᱠᱚ? ᱟᱪᱪᱷᱟ, ᱜᱷᱮᱨᱟᱣ ᱦᱚᱪᱚ ᱠᱚᱥᱮ᱾ ᱜᱷᱮᱨᱟᱣ ᱠᱟᱛᱮ ᱪᱮᱫ ᱠᱚ ᱪᱤᱠᱟᱹᱭᱟ? ᱚᱱᱟ ᱦᱩᱭ ᱞᱮᱱ ᱜᱮ᱾ ᱮᱵᱟᱨᱮ ᱩᱱᱠᱩ ᱡᱩᱫᱤ ᱠᱚ ᱜᱷᱮᱨᱟᱣ ᱮᱫᱟ, ᱠᱟᱛᱷᱟ ᱠᱟᱛᱷᱟ ᱛᱮᱠᱚ ᱞᱟᱹᱭ ᱮᱫᱟ ᱡᱮ ᱱᱚᱰᱮ ᱡᱟᱦᱟᱸ ᱞᱮᱠᱟ ᱯᱚᱨᱤᱥᱛᱷᱤᱛᱤ ᱦᱩᱭᱩᱜ ᱠᱟᱱᱟ, ᱵᱟᱝᱢᱟ ᱢᱚᱱᱤᱯᱩᱨᱚᱜᱼᱟ᱾ ᱟᱫᱚ ᱢᱚᱱᱤᱯᱩᱨ ᱚᱠᱚᱭ ᱦᱚᱛᱮᱡ ᱛᱮ ᱦᱩᱭ ᱞᱮᱱᱟ, ᱪᱮᱫ ᱠᱷᱟᱹᱛᱤᱨ ᱛᱮ ᱦᱩᱭ ᱞᱮᱱᱟ, ᱡᱟᱦᱟᱸᱭ ᱠᱚᱭ ᱞᱟᱹᱭ ᱮᱫᱟ, ᱩᱱᱤ ᱵᱟᱞᱮ ᱱᱚᱣᱟ ᱠᱚ ᱠᱟᱛᱷᱟ ᱨᱮᱱᱟᱜ ᱛᱮᱞᱟ ᱴᱷᱤᱠ ᱴᱷᱟᱠ ᱵᱟᱭ ᱮᱢ ᱫᱟᱲᱮᱭᱟᱜᱼᱟ᱾ ᱪᱮᱫᱟᱜ ᱢᱚᱱᱤᱯᱩᱨ ᱢᱚᱱᱤᱯᱩᱨ ᱞᱮᱱᱟ, ᱥᱮ ᱱᱚᱝᱠᱟᱱ ᱵᱟᱨᱭᱟ ᱜᱟᱛᱟᱠᱟᱜ ᱞᱟᱹᱲᱦᱟᱹᱭ ᱪᱤᱠᱟᱹᱛᱮ ᱦᱩᱭ ᱞᱮᱱᱟ, ᱡᱟᱦᱟᱸ ᱫᱚ ᱱᱚᱰᱮ ᱚᱱᱠᱟᱱ ᱞᱟᱹᱲᱦᱟᱹᱭ ᱦᱩᱭᱩᱜ ᱨᱮᱱᱟᱜ ᱠᱳᱱᱳ ᱯᱚᱨᱤᱥᱛᱷᱤᱛᱤ ᱜᱮ ᱵᱟᱹᱱᱩᱜᱼᱟ᱾ ᱵᱮᱠᱛᱤ ᱥᱟᱨᱛᱷᱚ ᱪᱚᱨᱤᱛᱟᱨᱛᱷᱚ ᱞᱟᱹᱜᱤᱫ ᱠᱚᱛᱚᱠ ᱜᱩᱞᱟ ᱦᱚᱲ ᱱᱚᱝᱠᱟᱱᱟᱜ ᱠᱟᱛᱷᱟ ᱠᱚ ᱞᱟᱹᱭ ᱮᱫᱟ᱾ ᱯᱟᱨᱜᱟᱱᱟ ᱚᱲᱟᱜ ᱠᱚ ᱜᱷᱮᱨᱟᱣ ᱞᱟᱹᱜᱤᱫ, ᱜᱷᱮᱨᱟᱣ ᱦᱚᱪᱚᱜ ᱠᱚ, ᱛᱟᱨᱯᱚᱨᱮ ᱟᱵᱚ ᱦᱚᱸ ᱚᱠᱟ ᱠᱚᱨᱮ ᱜᱷᱮᱨᱟᱣ ᱦᱩᱭᱩᱜᱼᱟ ᱦᱟᱸᱜ, ᱚᱱᱟ ᱫᱚ ᱛᱟᱭᱚᱢ ᱛᱮᱵᱚᱱ ᱩᱫᱩᱜᱟ᱾ एसटी का सीट छीनने के लिए फर्जी फर्जी कास्ट सर्टिफिकेट बनवा लेते हैं, सभी अनुमंडल से, डीसी के ऑफिस से पैसा देके, और वो एसटी का जगह लेने के बाद जॉब भी कर रहे हैं और उनका सर्टिफिकेट भी बन जा रहा है, जामताड़ा से, खूंटी से रेसिडेंशियल कास्ट बन जा रहा है, जाति प्रमाण पत्र बन जा रहा है अनुसूचित जनजाति का। और वो बनवाने के बाद सरकारी नौकरी में भी लाभ ले रहे हैं। 2018 के बैच में बहुत सारे ऐसे दरोगा हैं हमारे झारखंड में कि सर्टिफिकेट बना के सरकारी नौकरी कर रहे हैं। और हमको लगता है बंगाल में भी ये चीज है कि फर्जी, कम से कम आदिवासी पढ़ने लिखने में तेज नहीं है, तो उसका हकमारी मत कीजिए। इसलिए तो आदिवासियों को आरक्षण मिला है। आरक्षण क्यों मिला हम लोगों को? क्योंकि हम लोग ऑलरेडी दबे कुचले हैं। और ये ऊपरी समुदाय के लोग, अपने आप को उच्च दर्जे पर रखने वाले लोग, आदिवासियों को गाली समझने वाले लोग एसटीओ का हक भी खा रहे हैं और उनको मारते भी आ रहे हैं और उनका हक अधिकार, जल जंगल जमीन छीनने का काम कर रहे हैं। जल जंगल जमीन आदिवासियों का है और शासन आदिवासियों के जमीन पर ये बहरूपिये लोग चला रहे हैं, उच्च दर्जे के समाज के लोग चला रहे हैं। और आदिवासी जगह नहीं था, लेकिन ये लोग बहुत हल्के में ले रखा है आदिवासी को। आज इनको झारखंड के साथ बंगाल तमाचा दिया है इनके कुड़मियों के मुंह में कि आदिवासी जब शांत है ना, तो शांति रहने दीजिए। आपने रेल टेका करके आदिवासी को ललकारने का काम किया है, और जब ललकार लिए, आदिवासियों को पोक किए, आदिवासी अब जग गया, तो आपको मुंह तोड़ जवाब देने का काम करेगा। कुछ आदिवासी लीडर्स, मान लीजिए सूर्य सिंह बेसरा या यहाँ का डॉक्टर रमेश किस्कू बोल के एक आदमी है, वो बोल रहा है कि हम लोग फालतू में विरोध कर रहे हैं, विरोध नहीं करना चाहिए, कुड़मी को एसटी सूची में शामिल किया जाना चाहिए। क्या बोलेंगे इसके बारे में? आप लोग अपने टाइम में अपना, आप लोगों का दिनचर्या बीत गया, क्योंकि चूंकि बहुत सीनियर है वो लोग, सीनियर है, इसलिए प्रणाम जोहार बोलना चाहूंगी पहले। लेकिन दादा, बढ़ती उम्र के साथ थोड़ा सोच जो है आपका हो सकता है ढलते जा रहा है, हो सकता है, मेरे ख्याल से बुरा मानने वाली बात नहीं है। लेकिन आज जब आप जिंदगी जी लिए, सूर्य सिंह बेसरा दा ने अपने विधायकी को इस्तीफा दे दिया था झारखंड अलग राज्य के लिए, और उनको कोई बरगलाया है, कोई सिखाया है कि ऐसे बोलो, तब वो लोग आज बोल रहे हैं। लेकिन ये जो बोल रहे हैं वो गलत बोल रहे हैं। आदिवासी का में आप लोग रह के आज विधायक बने, चुनाव जीते, बहुत दिन रहे, और जब हमारे जनरेशन आया, आप ये लोग गलत सलत बात बोलेंगे कि कुड़मियों को एसटी में शामिल करना चाहिए, तो हमारा आने वाला जनरेशन कहाँ जाएगा फिर? हम कहाँ जाएंगे? हमारा आने वाला बाल बच्चा पीढ़ी क्या करेगा? आप अगर आदिवासी बना देते हैं कुड़मियों को, तो हमारा जो आने वाला जनरेशन तो ऐसे ही मर जाएगा। अपना जो गलत सलत मांग है, इसको वापस लीजिए कुड़मी भाई, चाहे बंगाल के कुड़मी हो, चाहे झारखंड के कुड़मी हो, अपना जो असंवैधानिक मांग है, इसको वापस लीजिए, वरना झारखंड को मणिपुर बनने से कोई नहीं रोक सकता है। वो तो आदिवासी का दिल शांत है, आदिवासी आदर्श पूर्वक बात करता है, इसलिए खाली बैठ बैठ के हर जिला प्रखंड में आंदोलन कर रहा है कि विरोध कर रहा है तुम्हारे मांग का। अगर आदिवासी अपने में आ गया ना, तो क्या क्या करेगा वो कोई अंदाजा भी नहीं लगा सकता है। कुड़मी अगर एसटी सूची में आ जाए तो क्या दिक्कत होगा? क्या दिक्कत हो रहा है? क्या दिक्कत होगा? ये जो माइक लेके आप हमसे भाषण ले रहे हैं, ये माइक किसका है? आपका है ना, है कि नहीं? अभी दोनों माइक को हम छीन के भागेंगे तो आप हमको नहीं दौड़ाइएगा? तो फिर हम अपना जमीन किसी को काहे देंगे जी? आप अपना जमीन हमको दीजिएगा? हमको देगा तिवारी भाई, चौबे भाई लोग अपना जमीन? हमको देगा बिहारी भाई लोग अपना जमीन? तो आदिवासी काहे देगा तुमको अपना जमीन? जितना मिला है उतने में खुश रहिए। संविधान से छेड़छाड़ मत कीजिए। बाबा साहेब अम्बेडकर का जो संविधान बनाया, उसे छेड़छाड़ मत कीजिए, ठीक है ना? उस समय काहे नहीं मांगे? 75 साल से हकमारी हुआ, हकमारी हुआ। 75 साल से কোথায় সুতিল হইছই? कहाँ सोए हुए थे आप? कहाँ सोए हुए थे? आज जाग गए आदिवासी का अधिकार छीनने के लिए, मंत्री मुख्यमंत्री बनने के लिए लालचीपना घुस गया आप में। अपना गलत मांग वापस लीजिए, आदिवासी विरोध नहीं करेगा। जो आदिवासी मूलवासी का समन्वय संबंध था, वो हमेशा रहेगा। अपना जो गलत मांग है, उसको वापस लीजिए, चाहे झारखंड के कुड़मी समुदाय के लोग हो, चाहे बंगाल के कुड़मी समुदाय के लोग। धन्यवाद। ᱱᱤᱛ ᱚᱠᱛᱮ ᱜᱚᱴᱟ ᱵᱷᱟᱨᱚᱛ ᱫᱤᱥᱚᱢ ᱨᱮᱜᱮ ᱟᱹᱫᱤᱵᱟᱹᱥᱤ ᱠᱚᱣᱟᱜ ᱚᱥᱛᱤᱛᱛᱚ ᱱᱚᱣᱟ ᱥᱚᱨᱠᱟᱨᱤ ᱵᱷᱟᱵᱽ ᱛᱮ ᱦᱳᱠ ᱵᱟ ᱵᱤᱵᱷᱤᱱᱱᱚ ᱯᱨᱚᱥᱟᱥᱚᱱᱤᱠ ᱵᱷᱟᱵᱽᱛᱮ ᱦᱳᱠ, ᱟᱵᱚᱣᱟᱜ ᱟᱹᱫᱤᱵᱟᱹᱥᱤ ᱦᱚᱲ ᱠᱚᱣᱟᱜ ᱚᱥᱛᱤᱛᱛᱚ ᱪᱟᱵᱟ ᱨᱮᱱᱟᱜ ᱟᱹᱰᱤ ᱢᱟᱨᱟᱝ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱚᱱᱟ ᱫᱚ ᱚᱛ ᱦᱟᱥᱟ, ᱵᱤᱨ ᱵᱩᱨᱩ, ᱫᱟᱜ ᱫᱷᱟᱨᱟ ᱨᱮᱱᱟᱜ, ᱫᱟᱜ ᱫᱷᱟᱨᱟ ᱥᱚᱝᱠᱨᱟᱱᱛᱚ ᱵᱤᱥᱚᱭ ᱦᱳᱠ, ᱪᱟᱦᱮ ᱟᱹᱫᱤᱵᱟᱹᱥᱤ ᱦᱚᱲ ᱠᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱱᱚᱣᱟ ᱚᱫᱷᱤᱠᱟᱨ ᱦᱚᱨᱚᱱ ᱨᱮᱱᱟᱜ ᱠᱟᱛᱷᱟᱢ ᱢᱮᱱ, ᱡᱚᱛᱚ ᱞᱮᱠᱟ ᱠᱟᱛᱮ ᱜᱮ ᱱᱚᱣᱟ ᱵᱷᱟᱨᱚᱛ ᱫᱤᱥᱚᱢ, ᱡᱟᱦᱟᱸ ᱫᱤᱥᱚᱢ ᱟᱹᱫᱤᱵᱟᱹᱥᱤ ᱠᱚᱣᱟᱜ ᱚᱛ ᱦᱟᱥᱟ ᱪᱮᱛᱟᱱ ᱨᱮ ᱡᱟᱦᱟᱸ ᱵᱷᱟᱨᱚᱛ ᱫᱤᱥᱚᱢ ᱵᱮᱱᱟᱣ ᱠᱟᱱᱟ, ᱟᱨ ᱩᱱᱠᱩ ᱟᱹᱫᱤᱵᱟᱹᱥᱤ ᱦᱚᱲ ᱠᱚ ᱱᱚᱣᱟ ᱢᱟᱱᱮ ᱚᱥᱛᱤᱛᱛᱚᱦᱤᱱ ᱠᱚᱨᱮᱱᱟᱜ ᱱᱚᱜᱼᱚᱭ ᱡᱮ ᱟᱹᱰᱤ ᱢᱟᱨᱟᱝ ᱪᱚᱠᱨᱟᱱᱛᱚ ᱪᱟᱞᱟᱜ ᱠᱟᱱᱟ, ᱱᱚᱣᱟ ᱞᱟᱹᱜᱤᱫ ᱟᱹᱫᱤᱵᱟᱹᱥᱤ ᱠᱚ ᱡᱩᱢᱤᱫᱚᱜ ᱨᱮᱱᱟᱜ ᱫᱚᱨᱠᱟᱨ ᱢᱮᱱᱟᱜᱼᱟ᱾ ᱡᱚᱫᱤᱭᱳ ᱱᱚᱣᱟ ᱜᱮ ᱢᱩᱪᱟᱹᱫ ᱡᱩᱢᱤᱫ ᱫᱚ ᱵᱟᱝ ᱠᱟᱱᱟ, ᱫᱟᱨᱟᱭ ᱠᱟᱱ ᱫᱤᱱ ᱨᱮ ᱟᱹᱰᱤ ᱩᱛᱟᱹᱨ ᱞᱟᱹᱲᱦᱟᱹᱭ ᱢᱮᱱᱟᱜ ᱛᱟᱵᱚᱱᱟ᱾ ᱫᱮᱣᱪᱟ ᱯᱟᱪᱟᱢᱤ ᱠᱷᱚᱱ ᱢᱟᱨᱟᱝ ᱵᱩᱨᱩ, ᱢᱟᱨᱟᱝ ᱵᱩᱨᱩ ᱠᱷᱚᱱ ᱞᱩᱜᱩ ᱵᱩᱨᱩ, ᱞᱩᱜᱩ ᱵᱩᱨᱩ ᱠᱷᱚᱱ ᱟᱡᱚᱫᱤᱭᱟᱹ ᱵᱩᱨᱩ, ᱯᱟᱧᱪᱮᱛ ᱵᱩᱨᱩ, ᱯᱟᱧᱪᱮᱛ ᱰᱮᱢ, ᱢᱩᱠᱩᱴᱢᱩᱱᱤᱯᱩᱨ ᱰᱮᱢ, ᱱᱚᱝᱠᱟ ᱵᱤᱵᱷᱤᱱᱱᱚ ᱡᱟᱭᱜᱟ ᱨᱮ ᱡᱟᱦᱟᱸ ᱴᱷᱮᱱ ᱵᱷᱟᱨᱚᱛ ᱫᱤᱥᱚᱢ ᱥᱟᱹᱫᱷᱤᱱ ᱠᱟᱛᱮ ᱟᱹᱫᱤᱵᱟᱹᱥᱤ ᱦᱚᱲ ᱠᱚ ᱞᱟᱜᱟ ᱟᱠᱟᱫ ᱵᱚᱱᱟ ᱠᱚ, ᱞᱟᱜᱟᱭᱮᱫ ᱵᱚᱱᱟ ᱠᱚ, ᱱᱚᱣᱟ ᱵᱤᱨᱩᱫᱽ ᱨᱮ ᱟᱹᱫᱤᱵᱟᱹᱥᱤ ᱦᱚᱲ ᱡᱩᱫᱤ ᱵᱟᱠᱚ ᱡᱩᱢᱤᱫᱚᱜᱼᱟ, ᱱᱚᱝᱠᱟᱱ ᱞᱟᱹᱴᱩ ᱞᱟᱹᱴᱩ ᱥᱚᱢᱟᱵᱮᱥ ᱛᱟᱞᱟᱛᱮ ᱡᱩᱫᱤ ᱵᱟᱠᱚ ᱯᱨᱚᱛᱤᱨᱳᱫᱷᱟ, ᱫᱟᱨᱟᱭ ᱠᱟᱱ ᱫᱤᱱ ᱨᱮ ᱟᱵᱚ ᱚᱥᱛᱤᱛᱛᱚ ᱵᱟᱝ ᱛᱟᱦᱮᱱᱟ᱾ ᱚᱱᱟ ᱞᱮᱠᱟᱛᱮ ᱥᱟᱵ ᱞᱮᱠᱷᱟᱱ ᱛᱮᱦᱮᱧᱟᱜ ᱱᱚᱣᱟ ᱥᱚᱢᱟᱵᱮᱥ ᱦᱩᱭ ᱫᱟᱲᱮᱭᱟᱜᱼᱟ, ᱟᱨ ᱱᱚᱣᱟ ᱫᱚ ᱯᱨᱟᱛᱷᱚᱢᱤᱠ ᱯᱩᱭᱞᱟᱹ ᱱᱚᱣᱟ ᱥᱚᱢᱟᱵᱮᱥ ᱦᱩᱭᱩᱜ ᱠᱟᱱᱟ᱾ ᱫᱟᱨᱟᱭ ᱠᱟᱱ ᱫᱤᱱ ᱨᱮ ᱟᱨᱚ ᱞᱟᱹᱴᱩ ᱞᱟᱹᱴᱩ ᱟᱨ ᱱᱚᱝᱠᱟᱱᱟᱜ ᱯᱚᱫᱚᱠᱷᱮᱯ ᱟᱵᱚ ᱦᱟᱛᱟᱣ ᱫᱚᱨᱠᱟᱨ ᱢᱮᱱᱟᱜᱼᱟ᱾ ᱮᱠᱮᱱ ᱱᱚᱝᱠᱟ ᱥᱚᱢᱟᱵᱮᱥ ᱞᱮᱠᱷᱟᱱ ᱫᱚ ᱵᱟᱝ ᱦᱩᱭᱩᱜᱼᱟ᱾ ᱫᱮᱣᱪᱟ ᱯᱟᱪᱟᱢᱤ ᱨᱮ, ᱟᱡᱚᱫᱤᱭᱟᱹ ᱵᱩᱨᱩ ᱨᱮ, ᱞᱩᱜᱩ ᱵᱩᱨᱩ, ᱢᱟᱨᱟᱝ ᱵᱩᱨᱩ, ᱯᱟᱧᱪᱮᱛ ᱵᱩᱨᱩ ᱥᱮ ᱯᱟᱧᱪᱮᱛ ᱰᱮᱢ, ᱢᱩᱠᱩᱴᱢᱩᱱᱤᱯᱩᱨ ᱰᱮᱢ, ᱚᱱᱠᱟᱱ ᱵᱤᱵᱷᱤᱱᱱᱚ ᱡᱟᱭᱜᱟ ᱨᱮ ᱫᱟᱨᱟᱭ ᱠᱟᱱ ᱫᱤᱱ ᱨᱮ ᱵᱟᱸᱠᱩᱲᱟ ᱨᱮᱱᱟᱜ ᱵᱮᱥ ᱠᱤᱪᱷᱩ ᱡᱟᱭᱜᱟ ᱨᱮ ᱚᱱᱠᱟ ᱠᱷᱚᱱᱤᱡᱚ ᱯᱚᱫᱟᱨᱛᱷᱚ ᱧᱟᱢᱚᱜ ᱠᱟᱱᱟ, ᱟᱹᱰᱤ ᱩᱛᱟᱹᱨ ᱟᱹᱫᱤᱵᱟᱹᱥᱤ ᱦᱚᱲ ᱠᱚ ᱞᱟᱜᱟ ᱠᱚᱣᱟ ᱠᱚ᱾ ᱱᱚᱜᱼᱚ ᱱᱚᱣᱟ ᱞᱟᱹᱜᱤᱫ ᱟᱵᱚᱣᱟᱜ 2006 ᱡᱟᱦᱟᱸ ᱵᱚᱱᱟᱫᱷᱤᱠᱟᱨ ᱟᱭᱤᱱ ᱢᱮᱱᱟᱜ ᱛᱟᱵᱚᱱᱟ, ᱯᱚᱧᱪᱚᱢ ᱛᱚᱯᱚᱥᱤᱞ ᱞᱟᱹᱜᱩ ᱦᱚᱪᱚ ᱨᱮᱱᱟᱜ ᱡᱟᱦᱟᱸ ᱞᱟᱹᱲᱦᱟᱹᱭ ᱱᱤᱛᱚᱜ ᱮᱦᱚᱵ ᱫᱚᱨᱠᱟᱨ ᱠᱟᱱ ᱛᱟᱵᱚᱱᱟ᱾ ᱱᱚᱝᱠᱟᱱᱟᱜ ᱟᱹᱰᱤ ᱩᱛᱟᱹᱨ ᱟᱵᱚᱣᱟᱜ ᱵᱤᱥᱚᱭ ᱥᱟᱢᱟᱝ ᱨᱮ ᱫᱚᱦᱚ ᱠᱟᱛᱮ ᱱᱤᱛᱚᱜ ᱫᱚ ᱡᱩᱢᱤᱫᱚᱜ ᱨᱮᱱᱟᱜ ᱞᱟᱹᱠᱛᱤ ᱢᱮᱱᱟᱜᱼᱟ᱾ ᱟᱹᱫᱤᱵᱟᱹᱥᱤ ᱚᱲᱟᱜ ᱨᱮᱱ ᱟᱹᱫᱤᱵᱟᱹᱥᱤ ᱜᱤᱫᱽᱨᱟᱹ ᱞᱮᱠᱟᱛᱤᱧ ᱮᱢᱟ᱾ ᱤᱧ ᱟᱹᱫᱤᱵᱟᱹᱥᱤ ᱠᱟᱱᱟ, ᱤᱧᱤᱧ ᱵᱟᱰᱟᱭᱟ ᱵᱟᱸᱠᱩᱲᱟ ᱥᱚᱢᱢᱤᱞᱚᱱᱤ ᱠᱚᱞᱮᱡᱽ ᱜᱚᱰᱟ ᱨᱮ ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱠᱚ ᱥᱟᱢᱟᱝ ᱠᱟᱱᱟ, ᱚᱱᱟ ᱫᱟᱹᱵᱤ ᱠᱚᱫᱚ ᱤᱧᱟᱹᱜ ᱡᱤᱭᱚᱱ ᱦᱚᱨᱟ ᱦᱚᱸᱭ ᱨᱮᱱᱟᱜ ᱠᱟᱱᱟ, ᱤᱧᱟᱹᱜ ᱡᱤᱭᱚᱱ ᱨᱮᱱᱟᱜ ᱫᱟᱹᱵᱤ ᱠᱟᱱᱟ, ᱤᱧᱟᱹᱜ ᱯᱚᱨᱤᱵᱟᱨ ᱨᱮᱱᱟᱜ ᱫᱟᱹᱵᱤ ᱠᱟᱱᱟ, ᱤᱧᱟᱹᱜ ᱥᱟᱶᱛᱟ ᱨᱮᱱᱟᱜ ᱫᱟᱹᱵᱤ ᱠᱟᱱᱟ᱾ ᱛᱟᱦᱞᱮ ᱤᱧ ᱦᱚᱧ ᱪᱟᱞᱟᱜᱼᱟ᱾ ᱟᱨ ᱱᱚᱣᱟ ᱥᱚᱵᱷᱟ ᱟᱞᱚ ᱦᱩᱭᱩᱜ ᱢᱟ, ᱱᱚᱣᱟ ᱥᱚᱵᱷᱟ ᱨᱮ ᱦᱚᱲ ᱟᱞᱚ ᱠᱚ ᱦᱤᱡᱩᱜ ᱢᱟ, ᱱᱚᱝᱠᱟᱱ ᱠᱟᱹᱨᱤᱜᱚᱞ ᱡᱟᱦᱟᱸᱭ ᱠᱚ ᱪᱟᱞᱟᱣ ᱟᱠᱟᱫᱟ, ᱟᱠᱚ ᱛᱮ ᱟᱠᱚ ᱠᱚ ᱠᱩᱞᱤᱜ ᱢᱟ ᱡᱮ ᱟᱠᱚ ᱛᱤᱱᱟᱹᱜ ᱵᱷᱟᱜᱮ ᱠᱚ ᱠᱟᱹᱢᱤ ᱠᱟᱫᱟ᱾ ᱛᱮᱦᱮᱧ ᱚᱠᱚᱭ ᱥᱚᱝᱜᱚᱴᱷᱚᱱᱮ ᱦᱚᱦᱚ ᱠᱮᱫᱟ, ᱱᱚᱣᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱡᱟᱦᱟᱸ ᱫᱟᱹᱵᱤ ᱠᱚ ᱥᱟᱢᱟᱝ ᱠᱟᱱᱟ, ᱚᱱᱟ ᱫᱟᱹᱵᱤ ᱫᱚ ᱟᱹᱫᱤᱵᱟᱹᱥᱤ ᱞᱮᱠᱟᱛᱮ ᱤᱧᱟᱹᱜ ᱤᱧ ᱢᱚᱱᱮᱭᱮᱫᱟ, ᱤᱧᱤᱧ ᱪᱟᱞᱟᱜᱼᱟ᱾ ᱱᱚᱣᱟ ᱜᱮ ᱢᱩᱪᱟᱹᱫ ᱠᱟᱛᱷᱟ ᱠᱟᱱᱟ᱾ ᱠᱩᱲᱵᱤ ᱠᱚ ᱱᱤᱭᱟᱹ ᱢᱟᱲᱟᱝ ᱨᱮ ᱢᱤᱫᱴᱮᱱ ᱦᱩᱝᱠᱟᱨ ᱠᱚ ᱮᱢ ᱞᱮᱫᱟ, ᱥᱮ ᱠᱩᱲᱵᱤ ᱢᱤᱫᱴᱮᱱ ᱞᱤᱰᱟᱨ ᱵᱟᱸᱠᱩᱲᱟ ᱨᱮᱱ ᱜᱮ ᱱᱩᱭ ᱦᱩᱝᱠᱟᱨ ᱮ ᱮᱢ ᱞᱮᱫᱟ ᱡᱮ ᱱᱚᱰᱮ ᱡᱩᱫᱤ ᱱᱚᱝᱠᱟ ᱦᱩᱭᱩᱜᱼᱟ, ᱱᱚᱝᱠᱟ ᱥᱚᱢᱟᱵᱮᱥ ᱦᱩᱭᱩᱜᱼᱟ, ᱛᱟᱦᱞᱮ ᱠᱩᱲᱵᱤ ᱠᱚᱦᱚᱸ ᱡᱟᱹᱯᱤᱫ ᱛᱷᱤᱨ ᱠᱟᱛᱮ ᱵᱟᱝ ᱠᱚ ᱛᱟᱦᱮᱱᱟ, ᱢᱮᱱᱠᱷᱟᱱ ᱟᱠᱚ ᱦᱚᱸ ᱰᱟᱦᱟᱨ ᱨᱮᱠᱚ ᱟᱬᱜᱚᱜᱼᱟ᱾ ᱱᱚᱣᱟ ᱚᱠᱟ ᱞᱮᱠᱟᱢ ᱧᱮᱞᱮᱫ? ᱦᱮᱸ, ᱛᱮᱦᱮᱧ ᱡᱟᱦᱟᱸ ᱛᱟᱹᱠᱤ ᱛᱟᱨᱠᱤ ᱪᱟᱞᱟᱜ ᱠᱟᱱᱟ ᱟᱵᱚᱨᱮᱱ ᱠᱩᱲᱵᱤ ᱵᱚᱭᱦᱟ ᱠᱚ ᱥᱟᱞᱟᱜ, ᱢᱮᱱᱠᱷᱟᱱ ᱱᱩᱠᱩ ᱵᱷᱟᱜᱮ ᱴᱷᱤᱠ ᱵᱩᱡᱽ ᱞᱟᱹᱠᱛᱤ ᱠᱟᱱ ᱛᱟᱠᱚᱣᱟ᱾ ᱠᱩᱲᱵᱤ ᱡᱟᱹᱛᱤ ᱵᱤᱨᱩᱫᱽ ᱨᱮ ᱥᱟᱱᱛᱟᱲ ᱥᱮ ᱛᱟᱢᱟᱢ ᱟᱹᱫᱤᱵᱟᱹᱥᱤ ᱠᱚᱣᱟᱜ, ᱚᱠᱚᱭ ᱟᱹᱫᱤᱵᱟᱹᱥᱤ ᱠᱚᱣᱟᱜ ᱠᱳᱱᱳ ᱵᱤᱨᱳᱫᱷ ᱵᱟᱹᱱᱩᱜᱼᱟ, ᱢᱚᱴᱮ ᱵᱟᱹᱱᱩᱜᱼᱟ᱾ ᱞᱟᱦᱟ ᱛᱮᱦᱚᱸ ᱵᱟᱝ ᱛᱟᱦᱮᱸ ᱠᱟᱱᱟ, ᱱᱤᱛ ᱦᱚᱸ ᱵᱟᱹᱱᱩᱜᱼᱟ᱾ ᱢᱮᱱᱠᱷᱟᱱ ᱟᱠᱚᱣᱟᱜ ᱡᱟᱦᱟᱸ ᱰᱤᱢᱟᱱᱰ, ᱚᱱᱟ ᱫᱟᱹᱵᱤ ᱥᱟᱢᱟᱝ ᱠᱟᱛᱮ ᱛᱮᱦᱮᱧ ᱟᱹᱫᱤᱵᱟᱹᱥᱤ ᱠᱚ ᱢᱚᱱᱮ ᱟᱠᱟᱫᱟ ᱡᱮ ᱟᱠᱚᱣᱟᱜ ᱚᱱᱟ ᱫᱟᱹᱵᱤ ᱟᱞᱮᱭᱟᱜ ᱡᱤᱭᱚᱱ ᱦᱚᱨᱟ ᱨᱮ ᱚᱠᱟ ᱮᱯᱷᱮᱠᱴ ᱧᱩᱨᱩᱜᱼᱟ, ᱚᱱᱟᱛᱮ ᱚᱱᱟ ᱫᱟᱹᱵᱤ ᱠᱚ ᱵᱤᱨᱳᱫᱷᱤᱛᱟ ᱟᱠᱟᱫᱟ᱾ ᱥᱮ ᱟᱠᱚᱣᱟᱜ ᱡᱟᱦᱟᱸ ᱫᱟᱹᱵᱤ ᱥᱟᱠᱥᱮᱥ ᱞᱟᱹᱜᱤᱫ ᱡᱟᱦᱟᱸ ᱠᱚ ᱠᱟᱹᱢᱤ ᱠᱟᱱᱟ, ᱚᱱᱟ ᱠᱚ ᱵᱤᱨᱳᱫᱷᱤᱛᱟ ᱟᱠᱟᱫᱟ᱾ ᱢᱮᱱᱠᱷᱟᱱ ᱠᱩᱲᱵᱤ ᱡᱟᱹᱛᱤᱭᱟᱜ ᱫᱚ ᱵᱤᱨᱳᱫᱷᱤᱛᱟ ᱵᱟᱝ ᱦᱩᱭ ᱟᱠᱟᱱᱟ ᱛᱤᱥ ᱦᱚᱸ᱾ ᱟᱨ ᱡᱟᱦᱟᱸᱭ ᱛᱮᱦᱮᱧ ᱠᱚ ᱦᱩᱢᱠᱤᱭᱮᱫᱟ, ᱦᱟᱱᱟ ᱠᱚ ᱞᱟᱹᱭ ᱮᱫᱟ, ᱱᱚᱣᱟ ᱫᱚ ᱟᱹᱰᱤ ᱠᱷᱚᱱ ᱫᱤᱱ ᱠᱷᱚᱱ ᱠᱚ ᱮᱦᱚᱵ ᱟᱠᱟᱱᱟ, ᱱᱚᱣᱟ ᱫᱚ ᱵᱮᱯᱟᱨ ᱫᱚ ᱵᱟᱝ ᱠᱟᱱᱟ᱾ ᱛᱮᱦᱮᱧ ᱩᱱᱠᱩ ᱴᱷᱮᱱ ᱱᱚᱣᱟ ᱥᱚᱫᱚᱨ ᱞᱟᱹᱠᱛᱤ ᱠᱟᱱᱟ ᱡᱮ ᱠᱩᱲᱵᱤ ᱡᱟᱹᱛᱤ ᱵᱤᱨᱩᱫᱽ ᱨᱮᱫᱚ ᱟᱞᱮ ᱫᱚ ᱵᱟᱝ ᱠᱟᱱᱟᱞᱮ᱾ ᱟᱯᱮᱭᱟᱜ ᱫᱟᱹᱵᱤ ᱡᱟᱦᱟᱸ ᱠᱟᱱᱟ, ᱚᱱᱟ ᱛᱮᱦᱮᱧ ᱟᱞᱮ ᱪᱟᱨᱪᱟᱣ ᱠᱟᱛᱮ ᱞᱮ ᱧᱮᱞ ᱟᱠᱟᱫᱟ ᱡᱮ ᱚᱱᱟ ᱟᱞᱮᱭᱟᱜ ᱫᱟᱹᱵᱤ ᱮᱯᱷᱮᱠᱴ ᱮᱫᱟ, ᱤᱱᱟᱹᱛᱮ ᱟᱞᱮ ᱱᱚᱣᱟ ᱞᱮ ᱵᱤᱨᱳᱫᱷ ᱮᱫᱟ᱾ ᱟᱠᱚ ᱠᱮᱥ ᱨᱮᱱᱟᱜ ᱠᱟᱛᱷᱟ ᱠᱚ ᱢᱮᱱ ᱮᱫᱟ ᱡᱮ ᱟᱵᱚᱨᱮᱱ ᱡᱟᱦᱟᱸᱭ ᱠᱚᱠᱚ ᱱᱮᱛᱨᱤᱛᱛᱚ ᱠᱚ ᱮᱢ ᱮᱫᱟ, ᱱᱩᱠᱩ ᱠᱚ ᱠᱮᱥ ᱟᱠᱚᱣᱟ, ᱚᱱᱟ ᱥᱟᱶᱛᱮ ᱯᱟᱨᱜᱟᱱᱟᱣᱟᱜ, ᱯᱩᱨᱩᱞᱤᱭᱟᱹ ᱡᱮᱞᱟ ᱯᱟᱨᱜᱟᱱᱟᱣᱟᱜ ᱚᱲᱟᱜ ᱠᱚ ᱜᱷᱮᱨᱟᱣᱟ᱾ ᱱᱚᱣᱟ ᱚᱠᱟ ᱞᱮᱠᱟ? ᱦᱮᱸ, ᱱᱚᱣᱟ ᱫᱚ ᱢᱤᱫᱴᱟᱝ, ᱢᱟᱱᱮ, ᱟᱹᱰᱤ ᱢᱟᱨᱟᱝ ᱴᱟᱥᱮᱞ ᱥᱮᱫ ᱪᱟᱞᱟᱜ ᱠᱟᱱᱟ ᱡᱮ ᱟᱢ ᱠᱳᱨᱴ ᱮᱢ ᱪᱟᱞᱟᱣ ᱫᱟᱲᱮᱭᱟᱜᱼᱟ, ᱚᱵᱚᱥᱥᱳᱭ ᱠᱳᱨᱴ ᱫᱚ ᱡᱚᱛᱚ ᱞᱟᱹᱜᱤᱫ ᱠᱷᱩᱞᱟᱹᱣ ᱢᱮᱱᱟᱜᱼᱟ᱾ ᱟᱢ ᱡᱩᱫᱤ ᱠᱳᱨᱴ ᱪᱟᱞᱟᱜ ᱥᱟᱱᱟᱭᱮᱫ ᱢᱮ, ᱠᱳᱨᱴ ᱪᱟᱞᱟᱜ ᱢᱮ᱾ ᱟᱞᱮᱭᱟᱜ ᱡᱩᱫᱤ ᱚᱠᱟᱛ ᱢᱮᱱᱟᱜᱼᱟ, ᱫᱚᱢ ᱢᱮᱱᱟᱜᱼᱟ, ᱟᱞᱮ ᱦᱚᱸ ᱠᱳᱨᱴ ᱞᱮ ᱪᱟᱞᱟᱜᱼᱟ, ᱠᱳᱨᱴ ᱫᱚ ᱡᱚᱛᱚ ᱦᱚᱲᱟᱜ ᱠᱟᱱᱟ᱾ ᱟᱨ ᱯᱟᱨᱜᱟᱱᱟ ᱵᱟᱵᱟ ᱚᱲᱟᱜ ᱜᱷᱮᱨᱟᱣ, ᱵᱤᱫᱷᱟᱱ ᱥᱚᱵᱷᱟ ᱚᱲᱟᱜ ᱜᱷᱮᱨᱟᱣ, ᱱᱚᱣᱟ ᱫᱚ ᱥᱩᱥᱛᱷᱚ ᱦᱚᱲᱟᱜ ᱫᱚ ᱠᱟᱹᱢᱤ ᱫᱚ ᱵᱟᱝ ᱠᱟᱱᱟ᱾ ᱟᱢ ᱟᱞᱳᱪᱚᱱᱟ ᱫᱩᱲᱩᱵ ᱢᱮ ᱫᱮᱞᱟ᱾ ᱚᱱᱟ ᱡᱟᱦᱟᱸ ᱠᱟᱱ, ᱢᱮᱱᱠᱷᱟᱱ ᱚᱲᱟᱜ ᱤᱧ ᱜᱷᱮᱨᱟᱣᱟ, ᱛᱮᱦᱮᱧ ᱨᱚᱛᱚᱱᱞᱟᱞ ᱦᱟᱸᱥᱫᱟ ᱚᱲᱟᱜ ᱮᱢ ᱜᱷᱮᱨᱟᱣᱟ, ᱟᱨ ᱨᱚᱛᱚᱱᱞᱟᱞ ᱦᱟᱸᱥᱫᱟ ᱨᱮᱱ ᱡᱟᱦᱟᱸᱭ ᱦᱚᱲ ᱠᱟᱱᱟ ᱠᱚ, ᱥᱮ ᱛᱟᱢᱟᱢ ᱥᱟᱱᱛᱟᱲ ᱠᱚ, ᱛᱟᱢᱟᱢ ᱟᱹᱫᱤᱵᱟᱹᱥᱤ ᱠᱚ, ᱩᱱᱠᱩ ᱫᱚ ᱱᱤᱥᱪᱚᱭ ᱛᱷᱤᱨ ᱵᱟᱠᱚ ᱛᱟᱦᱮᱱᱟ᱾ ᱛᱚᱵᱮ ᱟᱞᱮ ᱫᱚ ᱚᱲᱟᱜ ᱫᱚ ᱵᱟᱞᱮ ᱜᱷᱮᱨᱟᱣᱟ, ᱟᱞᱮ ᱫᱚ ᱟᱞᱳᱪᱚᱱᱟ ᱴᱮᱵᱤᱞ ᱨᱮᱜᱮ ᱞᱮ ᱫᱩᱲᱩᱵᱼᱟ᱾ ᱛᱮᱦᱮᱧ ᱱᱚᱣᱟ ᱟᱹᱫᱤᱵᱟᱹᱥᱤ ᱥᱚᱢᱟᱵᱮᱥ ᱠᱷᱚᱱ ᱱᱚᱰᱮ ᱡᱟᱦᱟᱸᱭ ᱠᱚᱠᱚ ᱧᱮᱞ ᱮᱫᱟ ᱱᱚᱣᱟ ᱥᱚᱵᱷᱟ, ᱱᱚᱣᱟ ᱵᱚᱠᱛᱚᱵᱵᱚ ᱠᱚ ᱟᱸᱡᱚᱢ ᱮᱫᱟ, ᱛᱮᱦᱮᱧ ᱟᱵᱚ ᱥᱟᱱᱛᱟᱲ ᱞᱮᱠᱟᱛᱮ, ᱢᱩᱸᱰᱟᱹ ᱞᱮᱠᱟᱛᱮ, ᱵᱷᱩᱢᱤᱡᱽ ᱞᱮᱠᱟᱛᱮ, ᱠᱚᱰᱟ ᱞᱮᱠᱟᱛᱮ ᱟᱵᱚᱣᱟᱜ ᱥᱚᱢᱟᱡᱽ ᱨᱮᱱᱟᱜ ᱫᱟᱹᱵᱤ ᱛᱟᱦᱮᱸ ᱫᱟᱲᱮᱭᱟᱜᱼᱟ᱾ ᱟᱯᱱᱟᱨ ᱞᱮᱠᱟᱛᱮ ᱱᱟᱯᱟᱭ ᱟᱵᱚᱣᱟᱜ ᱥᱟᱶᱛᱟ, ᱱᱤᱡᱮᱨᱟᱜ ᱥᱟᱶᱛᱟ ᱡᱚᱛᱚᱱ ᱨᱮᱱᱟᱜ ᱟᱹᱭᱫᱟᱹᱨ ᱛᱟᱦᱮᱸ ᱫᱟᱲᱮᱭᱟᱜᱼᱟ᱾ ᱡᱚᱛᱚᱱ ᱟᱵᱚᱱ, ᱡᱚᱛᱚᱱ ᱠᱟᱛᱮ ᱢᱮᱱᱟᱜ ᱛᱟᱵᱚᱱᱟ᱾ ᱢᱮᱱᱠᱷᱟᱱ ᱨᱟᱥᱴᱨᱤᱭᱚ ᱠᱟᱴᱷᱟᱢᱳ ᱨᱮ ᱟᱹᱫᱤᱵᱟᱹᱥᱤ ᱞᱮᱠᱟᱛᱮ ᱡᱩᱫᱤ ᱦᱚᱠ ᱟᱹᱭᱫᱟᱹᱨ ᱵᱟᱧᱪᱟᱣ ᱦᱩᱭᱩᱜ ᱠᱷᱟᱱ, ᱛᱟᱢᱟᱢ ᱟᱹᱫᱤᱵᱟᱹᱥᱤ ᱠᱚ ᱢᱤᱫ ᱥᱟᱶᱛᱮ ᱛᱟᱦᱮᱱ ᱦᱩᱭᱩᱜᱼᱟ, ᱪᱟᱦᱮ ᱢᱤᱴᱤᱝ ᱨᱮ, ᱢᱤᱪᱷᱤᱞ ᱨᱮ, ᱰᱟᱦᱟᱨ ᱨᱮ ᱛᱟᱦᱮᱱ ᱦᱩᱭᱩᱜᱼᱟ᱾ ᱟᱹᱰᱤ ᱟᱹᱰᱤ ᱥᱟᱨᱦᱟᱣ ᱜᱚᱢᱠᱮ᱾